ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱯᱷᱟᱹᱜᱩᱱ ᱵᱚᱸᱜᱟ, 28 ᱟᱹᱢᱤ ᱚᱛᱮ ᱢᱟᱦᱟ ᱟᱨ ᱵᱟᱝ 20 ᱢᱟᱨᱪ᱾ ᱟᱨ ᱛᱮᱦᱮᱧ ᱫᱚᱵᱚ ᱪᱟᱞᱟᱜ ᱠᱟᱱᱟ ᱵᱤᱨ ᱵᱟᱹᱫᱽ ᱥᱮᱱ᱾ ᱚᱱᱛᱮ 50 ᱥᱟᱦᱟᱱ ᱟᱹᱜᱩ ᱪᱟᱞᱟᱣ ᱦᱩᱭᱩᱜ ᱠᱟᱱᱟ᱾ ᱦᱤᱡᱩᱜ ᱠᱟᱱ 26 ᱨᱮ ᱜᱚᱱᱚᱢᱥᱤᱫᱤ ᱢᱩᱨᱢᱩ ᱴᱷᱟᱹᱠᱩᱨ ᱚᱲᱟᱜ ᱨᱮ ᱦᱩᱭᱩᱜᱼᱟ᱾ ᱛᱚ ᱚᱱᱟ ᱞᱟᱹᱜᱤᱫ 50 ᱥᱟᱦᱟᱱ ᱮᱢ ᱦᱩᱭᱩᱜ ᱞᱟᱹᱜᱤᱫ, ᱚᱱᱟᱛᱮ ᱵᱤᱨ ᱞᱟᱴᱟ ᱥᱮᱱ ᱪᱟᱞᱟᱣ ᱦᱩᱭᱩᱜ ᱠᱟᱱᱟ᱾ 50 ᱥᱟᱦᱟᱱ ᱫᱚ ᱱᱚᱣᱟ ᱠᱷᱟᱹᱛᱤᱨ ᱮᱢ ᱦᱩᱭᱩᱜ ᱠᱟᱱᱟ, ᱚᱱᱟ ᱫᱚ ᱢᱤᱫᱴᱟᱝ ᱜᱚᱲᱚ ᱥᱚᱦᱚᱫ ᱞᱮᱠᱟ ᱮᱢ ᱦᱩᱭᱩᱜ ᱠᱟᱱᱟ᱾ ᱡᱟᱦᱟᱸ ᱜᱮ ᱵᱤᱦᱤᱛ ᱠᱟᱹᱢᱤ ᱨᱮ, ᱵᱟᱯᱞᱟᱭᱮᱱ, ᱵᱷᱟᱸᱰᱟᱱᱮᱱ, ᱦᱚᱭᱚ ᱨᱩᱣᱟᱹᱲᱮᱱ ᱟᱨ ᱜᱚᱱᱚᱝ ᱥᱤᱫᱤᱭᱮᱱ, ᱱᱚᱜᱼᱚ ᱱᱚᱝᱠᱟᱱᱟᱜ ᱡᱟᱦᱟᱸ ᱜᱮ ᱠᱟᱹᱢᱤ ᱦᱚᱨᱟ ᱱᱚᱝᱠᱟᱱᱟᱜ ᱛᱟᱦᱮᱱ ᱠᱟᱱᱟ, ᱚᱱᱠᱟᱱᱟᱜ ᱨᱮᱫᱚ ᱡᱷᱚᱛᱚ ᱦᱚᱲ ᱜᱚᱲᱚ ᱜᱚᱯᱚᱲᱚ ᱦᱩᱭᱩᱜ ᱠᱟᱱᱟ᱾ ᱛᱮᱦᱮᱧ ᱟᱠᱚ ᱚᱲᱟᱜ ᱨᱮ ᱮᱢ ᱦᱩᱭᱩᱜ ᱠᱟᱱᱟ, ᱟᱨᱚ ᱟᱞᱮ ᱚᱲᱟᱜ ᱨᱮ ᱡᱩᱫᱤ ᱚᱱᱠᱟᱱᱟᱜ ᱠᱟᱹᱢᱤ ᱦᱩᱭᱩᱜ ᱠᱷᱟᱱ, ᱩᱱᱠᱩ ᱦᱚᱸ ᱚᱱᱠᱟ ᱜᱮᱠᱚ ᱮᱢᱟ ᱞᱮᱭᱟ᱾ ᱛᱚ ᱱᱚᱣᱟ ᱡᱟᱢᱰᱤᱦᱟᱹ ᱟᱹᱛᱩ ᱨᱮ ᱱᱚᱣᱟ ᱫᱚ ᱢᱤᱫᱴᱟᱝ ᱜᱚᱲᱚ ᱥᱚᱦᱚᱫ ᱞᱮᱠᱟ ᱪᱟᱹᱞᱩ ᱟᱠᱟᱱᱟ ᱟᱨ ᱪᱟᱹᱞᱩᱜ ᱜᱮᱭᱟ᱾ ᱵᱤᱨ ᱥᱮᱱ ᱜᱮᱵᱚ ᱪᱟᱞᱟᱣ ᱞᱮᱱ ᱜᱮ, ᱢᱚᱴᱚᱨ ᱜᱟᱹᱰᱤ ᱛᱮᱵᱚ ᱪᱟᱞᱟᱜ ᱠᱟᱱᱟ, ᱥᱟᱭᱠᱮᱞ ᱫᱚ ᱯᱚᱪᱚᱨ ᱧᱚᱜ ᱠᱟᱱᱟ᱾ ᱫᱮᱞᱟ ᱵᱚ ᱪᱟᱞᱟᱣ ᱞᱮᱱ ᱜᱮ ᱵᱤᱨ ᱥᱮᱱ ᱜᱮ᱾ ᱱᱚᱣᱟ ᱫᱚ ᱩᱞ ᱵᱟᱜᱟᱱ ᱠᱟᱱᱟ, ᱟᱹᱰᱤ ᱜᱟᱱ ᱩᱞ ᱡᱚ ᱟᱠᱟᱱᱟ᱾ ᱟᱨ ᱥᱩᱲᱤ ᱩᱞ, ᱞᱮᱝᱲᱟ, ᱫᱩᱥᱨᱤ ᱩᱞ ᱠᱚ ᱢᱮᱱᱟᱜᱼᱟ᱾ ᱟᱹᱰᱤ ᱵᱮᱥ ᱵᱩᱡᱷᱟᱹᱜᱼᱟ ᱱᱚᱰᱮᱱᱟᱜ ᱩᱞ᱾ ᱱᱚᱰᱮ ᱜᱚᱴᱟ ᱯᱟᱲᱟ ᱜᱮ ᱢᱮᱱᱟᱜᱼᱟ ᱩᱞ᱾ ᱟᱹᱰᱤ ᱯᱚᱦᱚ ᱜᱮ ᱡᱚ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱪᱟᱞᱟᱣ ᱦᱩᱭᱩᱜᱼᱟ ᱥᱮᱱᱚᱜ, ᱥᱮᱴᱮᱨ ᱦᱩᱭᱩᱜ ᱠᱟᱱᱟ ᱛᱟᱹᱲᱠᱤ ᱵᱟᱹᱫᱽ ᱟᱨ ᱵᱟᱝ ᱵᱤᱨ ᱵᱟᱹᱫᱽ ᱥᱮᱱ᱾ ᱱᱚᱣᱟ ᱫᱚ ᱟᱞᱮᱭᱟᱜ ᱞᱟᱴᱟ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱛᱮ᱾ ᱚᱸᱰᱮ ᱠᱷᱚᱱᱟᱜ ᱜᱮ ᱱᱟᱦᱟᱜ ᱥᱟᱦᱟᱱ ᱫᱚ ᱟᱹᱜᱩ ᱦᱩᱭᱩᱜᱼᱟ᱾ ᱟᱨ ᱫᱮᱞᱟ ᱵᱚ ᱚᱱᱛᱮ ᱜᱮᱵᱚ ᱪᱟᱞᱟᱣ ᱞᱮᱱ ᱜᱮ᱾ ᱟᱨ ᱵᱤᱨ ᱞᱟᱴᱟ ᱥᱮᱴᱮᱨ ᱦᱩᱭᱱᱟ᱾ ᱟᱨ ᱫᱮᱞᱟ ᱵᱚ ᱥᱟᱦᱟᱱ ᱟᱹᱜᱩ ᱵᱚ ᱪᱟᱞᱟᱣ ᱞᱮᱱ ᱜᱮ᱾ ᱡᱟᱹᱥᱛᱤ ᱠᱟᱭᱛᱮ ᱱᱚᱰᱮ ᱫᱚ ᱠᱩᱫ ᱥᱟᱨᱡᱚᱢ ᱢᱮᱱᱟᱜᱼᱟ, ᱢᱟᱛᱠᱚᱢ ᱢᱮᱱᱟᱜᱼᱟ, ᱟᱛᱱᱟᱜ ᱢᱮᱱᱟᱜᱼᱟ᱾ ᱟᱨ ᱱᱤᱛᱚᱜ ᱫᱚ ᱱᱟᱦᱟᱜ ᱠᱩᱫ ᱫᱟᱨᱮ ᱨᱮᱱᱟᱜ ᱜᱮ ᱥᱟᱦᱟᱱ ᱤᱫᱤ ᱦᱩᱭᱩᱜᱼᱟ᱾ ᱫᱮᱞᱟ ᱵᱚ᱾ ᱱᱚᱜᱼᱚ ᱱᱚᱣᱟ ᱫᱚ ᱟᱞᱮᱭᱟᱜ ᱞᱟᱴᱟ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱜᱟᱹᱰᱭᱟᱹ, ᱟᱞᱮᱭᱟᱜ ᱜᱮ ᱜᱟᱹᱰᱭᱟᱹ᱾ ᱥᱟᱛᱴᱤ ᱜᱟᱹᱰᱭᱟᱹ ᱛᱟᱞᱮ ᱨᱚᱦᱚᱲ ᱟᱠᱟᱱᱟ, ᱚᱱᱟ ᱵᱚᱱ ᱧᱮᱞ ᱫᱟᱲᱮᱭᱟᱜ ᱠᱟᱱᱟ᱾ ᱴᱟᱸᱜᱟ ᱰᱟᱸᱰᱚᱢ ᱛᱤᱱᱟᱹᱜ ᱡᱷᱟᱹᱞᱟ, ᱤᱱᱟᱹᱜ ᱡᱷᱟᱹᱞ ᱜᱮ ᱠᱷᱟᱹᱱᱰᱨᱟᱹ ᱦᱩᱭᱩᱜᱼᱟ᱾ ᱥᱟᱦᱟᱱ ᱯᱟᱲᱟᱜ ᱦᱩᱭᱱᱟ, ᱱᱤᱛᱚᱜ ᱫᱚ ᱛᱚᱞ ᱦᱩᱭᱩᱜ ᱠᱟᱱᱟ᱾ ᱱᱚᱣᱟ ᱪᱷᱤᱴᱠᱟᱹ ᱨᱮᱱᱟᱜ ᱵᱚ ᱵᱟᱜᱚ ᱟᱠᱟᱜᱼᱟ᱾ ᱵᱟᱨᱭᱟ ᱯᱩᱲᱟᱹ ᱦᱩᱭᱱᱟ, ᱟᱫᱷᱟᱱ ᱫᱚ ᱵᱟᱹᱲᱛᱤᱭᱮᱱᱟ᱾ ᱟᱵᱚ ᱞᱟᱫᱮ ᱞᱮᱜᱮ ᱵᱚ, ᱟᱫᱚ ᱪᱟᱞᱟᱣ ᱦᱩᱭᱩᱜᱼᱟ, ᱨᱮᱸᱜᱮᱡ ᱠᱟᱱᱟ ᱫᱟᱠᱟ ᱠᱚ᱾ ᱟᱹᱰᱤ ᱠᱚᱥᱴᱚ ᱛᱮ ᱞᱟᱫᱮ ᱦᱩᱭᱱᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱮᱠᱞᱟ ᱛᱮ ᱞᱟᱫᱮ ᱢᱩᱥᱠᱤᱞ ᱧᱚᱜ ᱜᱮᱭᱟ, ᱜᱟᱹᱰᱤ ᱦᱟᱱᱛᱮ ᱱᱟᱛᱮ ᱧᱚᱜᱚᱜ ᱜᱮᱭᱟ᱾ ᱛᱚ ᱡᱟᱦᱳ, ᱟᱹᱰᱤ ᱵᱷᱟᱹᱜᱤ ᱵᱚ ᱞᱟᱫᱮ ᱠᱮᱫ ᱜᱮᱭᱟ, ᱯᱟᱪᱮᱫ ᱱᱟᱜ ᱱᱤᱛᱚᱜ ᱵᱟᱝ ᱪᱤᱠᱟᱹᱜᱼᱟ᱾ ᱟᱨ ᱫᱮᱞᱟ ᱵᱚ ᱥᱮᱱ ᱞᱮᱱ ᱜᱮ᱾ ᱟᱨ ᱱᱩᱠᱤᱱ ᱠᱚᱲᱟ ᱠᱤᱱ ᱜᱚᱲᱚ ᱟᱠᱟᱫᱤᱧᱟ᱾ ᱱᱚᱣᱟ ᱫᱚ ᱢᱩᱨᱢᱩ ᱵᱟᱠᱷᱩᱞ ᱠᱟᱱᱟ᱾ ᱦᱤᱡᱩᱜ ᱠᱟᱱ ᱢᱟᱨᱪ 26 ᱨᱮ ᱱᱩᱠᱤᱱ ᱫᱚ ᱰᱷᱮᱨ ᱧᱚᱜ ᱤᱧ ᱯᱟᱥᱴᱟ ᱠᱷᱚᱱᱟᱜ ᱡᱤᱞ ᱫᱟᱠᱟᱧ ᱮᱢᱟ ᱠᱤᱱᱟ᱾ ᱞᱟᱡ ᱠᱚ ᱱᱤᱛ ᱨᱮ ᱯᱷᱟᱸᱠᱟᱭ ᱵᱤᱱ, ᱦᱮᱸ? ᱵᱩᱡᱷᱟᱹᱣ ᱠᱮᱜᱼᱟ ᱵᱤᱱ? ᱢᱟ, ᱟᱨ ᱤᱧ ᱡᱚᱠᱷᱟ ᱫᱚᱵᱚ ᱥᱮᱴᱮᱨᱚᱜᱼᱟ ᱢᱩᱨᱢᱩ ᱵᱟᱠᱷᱩᱞ ᱡᱤᱞ ᱡᱚᱢ, ᱦᱟᱹᱠᱩ ᱡᱚᱢ, ᱦᱟᱺᱰᱤ ᱧᱩ ᱫᱚ ᱵᱟᱝ᱾ ᱟᱹᱰᱤ ᱟᱢᱫᱟ ᱟᱲᱟᱜ ᱥᱟᱠᱟᱢ ᱪᱟᱥ ᱦᱩᱭ ᱠᱟᱱᱟ᱾ ᱱᱚᱛᱮ ᱨᱮᱫᱚ ᱵᱤᱞᱟᱹᱛᱤ, ᱦᱟᱱᱛᱮ ᱨᱮᱵᱚᱱ ᱧᱮᱞ ᱫᱟᱲᱮᱭᱟᱜ ᱠᱟᱱᱟ ᱵᱷᱩᱸᱰᱤ, ᱵᱮᱸᱜᱟᱲ, ᱠᱟᱹᱣᱨᱟᱹ ᱟᱨ ᱦᱚᱛᱚᱫ, ᱠᱚᱦᱚᱸᱰᱟ, ᱱᱟᱹᱲᱠᱟᱹ, ᱛᱟᱦᱮᱨ, ᱡᱷᱤᱸᱜᱟᱹ, ᱡᱟᱦᱟᱸ ᱜᱮ ᱱᱟᱹᱲᱤ ᱡᱤᱱᱤᱥ ᱡᱷᱚᱛᱚ ᱪᱟᱥ ᱦᱩᱭ ᱠᱟᱱᱟ᱾ ᱟᱨ ᱛᱮᱦᱮᱧ ᱫᱚ ᱠᱟᱹᱴᱤᱡ ᱥᱟᱨ ᱮᱢ ᱦᱩᱭᱩᱜ ᱞᱟᱹᱜᱤᱫ᱾ ᱫᱮᱞᱟ ᱵᱚ ᱫᱷᱟᱨᱮ ᱛᱮᱵᱚ ᱰᱷᱚᱲᱟ ᱞᱮᱜᱮ᱾ ᱱᱚᱜᱼᱚᱭ ᱛᱤᱧ ᱥᱟᱹᱵᱲᱤ ᱫᱚ ᱱᱚᱣᱟᱛᱮ ᱰᱷᱚᱰᱟ ᱦᱩᱭᱩᱜ ᱠᱟᱱᱟ᱾ ᱩᱱ ᱥᱟᱨᱚ ᱟᱨ ᱯᱚᱴᱟᱥ ᱞᱟᱜᱟᱣ ᱦᱩᱭᱩᱜ ᱠᱟᱱᱟ᱾ ᱢᱤᱫᱴᱟᱝ ᱠᱚᱲᱟᱭ ᱪᱷᱩᱴᱟᱹᱣ ᱠᱟᱱᱟ᱾ ᱱᱚᱣᱟ ᱫᱚ ᱵᱤᱞᱟᱹᱛᱤ ᱠᱟᱱᱟ, ᱱᱚᱣᱟ ᱫᱚ ᱵᱷᱩᱸᱰᱤ, ᱱᱚᱣᱟ ᱫᱚ ᱵᱮᱸᱜᱟᱲ ᱠᱟᱱᱟ᱾ ᱱᱚᱜᱼᱚ ᱡᱟᱦᱟᱸ ᱵᱚᱱ ᱧᱮᱞᱮᱜᱼᱟ, ᱱᱚᱣᱟ ᱫᱚ ᱠᱟᱹᱣᱨᱟᱹ ᱠᱟᱱᱟ᱾ ᱟᱹᱰᱤ ᱜᱟᱯᱟ ᱵᱟᱹᱠᱤ ᱵᱮᱸᱜᱟᱲ ᱛᱟᱦᱮᱸ ᱧᱚᱜ ᱮᱱᱟ, ᱚᱱᱟ ᱞᱟᱜᱟᱣ ᱦᱩᱭᱩᱜᱼᱟ ᱜᱟᱯᱟ᱾ ᱟᱨ ᱱᱤᱛᱚᱜ ᱫᱚ ᱤᱱᱟᱹᱜ ᱜᱮᱵᱚ ᱞᱟᱜᱟᱣᱟ, ᱟᱹᱭᱩᱵ ᱦᱚᱸ ᱟᱹᱭᱩᱵ ᱤᱫᱤᱭᱮᱱᱟ᱾ ᱴᱷᱤᱠ ᱜᱮᱭᱟ, ᱢᱟ ᱛᱚᱵᱮ ᱥᱟᱱᱟᱢ ᱠᱚ ᱡᱚᱦᱟᱨ᱾